ᱟᱫᱚ ᱱᱤᱛᱚᱜ ᱫᱚ ᱟᱨᱚ ᱜᱟᱹᱠᱷᱩᱲ ᱜᱚᱢᱠᱮ ᱢᱟᱹᱱ ᱥᱚᱢᱟᱭ ᱢᱩᱨᱢᱩ ᱛᱟᱹᱠᱤᱱ ᱞᱤᱧ ᱱᱮᱦᱚᱨ ᱠᱤᱱᱟ, ᱢᱟ ᱱᱚᱣᱟ ᱩᱥᱩᱞ ᱯᱤᱸᱰᱟᱹ ᱛᱮ ᱦᱮᱡ ᱠᱟᱛᱮ ᱟᱹᱵᱤᱱ ᱨᱚᱲ ᱵᱤᱱ᱾ ᱥᱚᱢᱟᱭ ᱢᱩᱨᱢᱩ᱾ ᱦᱮᱡ ᱥᱮᱴᱮᱨ ᱟᱠᱟᱱ ᱥᱟᱱᱟᱢ ᱵᱚᱭᱦᱟ ᱢᱤᱥᱤ ᱠᱚ, ᱢᱟᱹᱭ ᱠᱚ, ᱵᱟᱹᱵᱩ ᱠᱚ, ᱜᱤᱫᱟᱹᱨ ᱠᱚ, ᱞᱟᱦᱟᱛᱮ ᱤᱧᱟᱹᱜ ᱞᱟᱥᱟᱬᱦᱮᱫ ᱡᱚᱦᱟᱨ᱾ ᱟᱨ ᱨᱚᱲ ᱢᱟ ᱱᱟᱦᱟᱜ ᱟᱹᱰᱤ ᱜᱟᱱ ᱨᱚᱲ ᱜᱮ ᱢᱮᱱᱟᱜᱼᱟ᱾ ᱟᱫᱚ ᱨᱚᱲ ᱠᱚᱦᱚᱸ ᱤᱧᱟᱹᱜ ᱢᱮᱱ ᱛᱮᱢᱟ ᱡᱚᱛᱚ ᱞᱮᱠᱟᱱᱟᱜ ᱠᱟᱛᱷᱟ ᱜᱮᱠᱚ ᱯᱩᱨᱟᱹᱣ ᱟᱠᱟᱫ ᱯᱮ᱾ ᱟᱫᱚ ᱪᱮᱫ ᱠᱚᱧ ᱨᱚᱲᱟ, ᱪᱮᱫ ᱠᱚ ᱵᱟᱹᱧ ᱨᱚᱲᱟ, ᱚᱱᱟ ᱠᱟᱛᱷᱟ ᱜᱮ ᱱᱟᱥᱮ ᱫᱚᱧ ᱤᱭᱟᱹᱜ ᱠᱟᱱᱟ, ᱪᱮᱫ ᱤᱧ ᱨᱚᱲᱟ, ᱪᱮᱫ ᱵᱟᱹᱧ ᱨᱚᱲᱟ, ᱪᱮ ᱠᱷᱟᱹᱞᱤ ᱱᱚᱰᱮ ᱥᱚᱫᱚᱨᱚᱜ ᱜᱤᱧ ᱦᱮᱡ ᱟᱠᱟᱱᱟ, ᱚᱱᱮ ᱚᱱᱠᱟ ᱠᱟᱛᱷᱟ ᱠᱟᱱᱟ᱾ ᱟᱫᱚ ᱡᱚᱛᱚ ᱦᱚᱲ ᱯᱮ ᱥᱮᱨᱮᱧᱟ, ᱨᱚᱲ ᱠᱮᱭᱟ ᱯᱮ᱾ ᱤᱧ ᱫᱚ ᱞᱟᱦᱟᱨᱮ ᱢᱤᱫᱴᱮᱱ ᱨᱟᱥᱮ ᱜᱤᱧ ᱟᱹᱲᱛᱤᱭᱟ, ᱚᱱᱟᱜᱮ ᱜᱩᱨᱩ ᱜᱚᱢᱠᱮ ᱤᱫᱤ ᱠᱟᱛᱮ᱾ ᱜᱩᱨᱩ ᱜᱚᱢᱠᱮ ᱨᱮ ᱢᱩᱨᱢᱩ ᱨᱚᱲ ᱞᱟᱢ ᱥᱮᱫᱟᱭ᱾ ᱥᱟᱱᱛᱟᱲ ᱨᱚᱲ ᱦᱚᱸ ᱴᱷᱟᱶ ᱮ ᱧᱟᱢ ᱜᱮ ᱥᱤᱧᱚᱛ ᱟᱹᱨᱤ ᱨᱮ᱾ ᱥᱟᱱᱛᱟᱲ ᱨᱚᱲ ᱦᱚᱸ ᱴᱷᱟᱶ ᱮ ᱧᱟᱢ ᱜᱮ ᱥᱤᱧᱚᱛ ᱟᱹᱨᱤ ᱨᱮ᱾ ᱚᱱᱟ ᱨᱚᱲ ᱫᱚ ᱥᱟᱹᱨᱤ ᱮᱱ ᱛᱟᱢᱟ, ᱟᱥᱟ ᱫᱚ ᱜᱮᱞᱮ ᱵᱤᱞᱤᱭᱮᱱ᱾ ᱛᱟᱦᱮᱸ ᱟᱠᱟᱱ ᱟᱥᱟ ᱫᱚ ᱟᱨᱚ ᱥᱟᱱᱛᱟᱲ ᱧᱩᱛᱩᱢ ᱫᱤᱥᱚᱢ᱾ ᱛᱟᱦᱮᱸ ᱟᱠᱟᱱ ᱟᱥᱟ ᱫᱚ ᱟᱨᱚ ᱥᱟᱱᱛᱟᱲ ᱧᱩᱛᱩᱢ ᱫᱤᱥᱚᱢ᱾ ᱥᱟᱱᱛᱟᱲ ᱧᱩᱛᱩᱢ ᱛᱮ ᱫᱤᱥᱚᱢ ᱛᱚᱞ ᱫᱚᱦᱚ ᱞᱮ ᱠᱷᱟᱱ ᱨᱩᱣᱟᱹᱲᱚᱜᱼᱟ ᱪᱮ ᱪᱟᱢᱯᱟ ᱜᱟᱲᱟ ᱫᱚ ᱦᱮᱥᱮᱡ ᱥᱮᱠᱮᱡ᱾ ᱨᱩᱣᱟᱹᱲᱚᱜᱼᱟ ᱪᱮ ᱪᱟᱢᱯᱟ ᱜᱟᱲᱟ ᱫᱚ ᱦᱮᱥᱮᱡ ᱥᱮᱠᱮᱡ᱾ ᱥᱟᱱᱛᱟᱲ ᱧᱩᱛᱩᱢ ᱛᱮ ᱫᱤᱥᱚᱢ ᱛᱚᱞ ᱫᱚᱦᱚ ᱞᱮᱱᱠᱷᱟᱱ ᱨᱩᱣᱟᱹᱲᱚᱜᱼᱟ ᱪᱮ ᱪᱟᱢᱯᱟ ᱜᱟᱲᱟ ᱫᱚ ᱦᱮᱥᱮᱡ ᱥᱮᱠᱮᱡ᱾ ᱨᱩᱣᱟᱹᱲᱚᱜᱼᱟ ᱪᱮ ᱪᱟᱢᱯᱟ ᱜᱟᱲᱟ ᱫᱚ ᱦᱮᱥᱮᱡ ᱥᱮᱠᱮᱡ᱾ ᱪᱟᱢᱯᱟ ᱜᱟᱲᱟ ᱫᱚ ᱫᱟᱫᱟ ᱞᱤᱞᱤ ᱰᱤᱡᱤ ᱵᱟᱫᱚᱞᱤ ᱠᱚᱭᱰᱟᱞᱤ ᱠᱷᱚᱱ ᱜᱚᱲᱚᱱ, ᱵᱟᱫᱚᱞᱤ ᱠᱚᱭᱰᱟᱞᱤ ᱠᱷᱚᱱ ᱜᱚᱲᱚᱱ᱾ ᱪᱟᱢᱯᱟ ᱜᱟᱲᱟ ᱫᱚ ᱫᱟᱫᱟ ᱞᱤᱞᱤ ᱰᱤᱡᱤ ᱵᱟᱫᱚᱞᱤ ᱠᱚᱭᱰᱟᱞᱤ ᱠᱷᱚᱱ ᱜᱚᱲᱚᱱ, ᱵᱟᱫᱚᱞᱤ ᱠᱚᱭᱰᱟᱞᱤ ᱠᱷᱚᱱ ᱜᱚᱲᱚᱱ᱾ ᱫᱟᱭᱟ ᱜᱮ ᱪᱟᱢᱯᱟ ᱵᱟᱫᱚᱞᱤ ᱠᱚᱭᱰᱟ, ᱫᱟᱭᱟ ᱜᱮ ᱜᱟᱲ ᱫᱚᱵᱚᱱ ᱵᱟᱹᱜᱤᱭᱟᱫ ᱫᱚ᱾ ᱫᱟᱭᱟ ᱜᱮ ᱜᱟᱲ ᱫᱚᱵᱚᱱ ᱵᱟᱹᱜᱤᱭᱟᱫ ᱫᱚ᱾ ᱱᱚᱜᱼᱚᱭ ᱜᱟᱲ ᱛᱟᱵᱚ ᱛᱟᱦᱮᱸ ᱠᱟᱱᱟ, ᱚᱱᱟ ᱵᱚ ᱵᱟᱹᱜᱤ ᱟᱠᱟᱣᱫᱟ, ᱨᱮᱡ ᱦᱚᱪᱚ ᱟᱠᱟᱱᱟ ᱵᱚ᱾ ᱱᱤᱛᱚᱜ ᱚᱱᱟ ᱥᱮᱭ ᱚᱱᱟ ᱚᱵᱚᱥᱛᱷᱟ ᱨᱮᱜᱮ ᱢᱮᱱᱟᱜ ᱵᱚᱱᱟ᱾ ᱮᱱᱟᱝ ᱠᱷᱚᱱ ᱟᱹᱰᱤ ᱜᱚᱴᱟᱝ ᱠᱟᱛᱷᱟ ᱵᱚ ᱨᱚᱲ ᱠᱮᱜᱼᱟ᱾ ᱚᱠᱚᱭ ᱦᱟᱱᱠᱟ ᱵᱚ ᱚᱞᱮᱜᱼᱟ, ᱱᱷᱟᱝᱠᱟ ᱵᱚ ᱚᱞᱚᱜᱼᱟ, ᱱᱷᱟᱝᱠᱟ ᱵᱚ ᱴᱤᱭᱩᱥᱚᱱᱟ, ᱱᱷᱟᱝᱠᱟ ᱵᱚ ᱴᱤᱭᱩᱥᱚᱱ᱾ ᱮᱱᱠᱷᱟᱱ ᱜᱤᱫᱽᱨᱟᱹᱣᱟᱜ ᱢᱚᱱᱮ ᱵᱟᱹᱱᱩᱜ ᱠᱷᱟᱱ ᱫᱚ ᱪᱮᱫ ᱞᱮᱠᱟ ᱛᱮᱠᱚ ᱪᱤᱠᱟᱹ ᱫᱟᱲᱮᱭᱟᱜᱼᱟ ᱢᱟᱥᱮ? ᱟᱫᱚ ᱚᱱᱟ ᱠᱚᱫᱚ ᱜᱤᱫᱽᱨᱟᱹ ᱟᱯᱟᱛ ᱡᱚᱛᱚ ᱦᱚᱲᱟᱜ ᱢᱚᱱᱮ ᱢᱤᱫ ᱠᱟᱛᱮ ᱮᱱᱟᱝ ᱜᱟᱱᱚᱜᱼᱟ᱾ ᱟᱫᱚ ᱚᱱᱮ ᱚᱱᱠᱟ ᱜᱮ ᱫᱚ ᱡᱚᱛᱚ ᱠᱚᱛᱮ ᱪᱷᱩᱴᱟᱹᱜ ᱢᱟ᱾ ᱱᱤᱛᱚᱜ ᱢᱟ ᱟᱵᱚᱣᱟᱜ ᱠᱟᱞᱪᱟᱨ ᱠᱟᱛᱷᱟ, ᱠᱟᱞᱪᱟᱨ ᱦᱚᱸ ᱛᱟᱵᱚᱱ ᱱᱤᱛᱚᱜ ᱰᱟᱢᱟᱰᱳᱞ ᱚᱵᱚᱥᱛᱷᱟ ᱨᱮᱜᱮ ᱢᱮᱱᱟᱜᱼᱟ᱾ ᱱᱚᱣᱟ ᱮᱱᱮᱡ ᱥᱮᱨᱮᱧ ᱠᱚᱨᱮ ᱠᱷᱚᱱ ᱧᱮᱞᱚᱜ ᱠᱟᱱᱟ, ᱚᱱᱟ ᱦᱚᱸ ᱛᱟᱵᱚ ᱢᱟᱞᱚᱴ ᱤᱫᱤᱜ ᱠᱟᱱᱟ᱾ ᱟᱹᱛᱩ ᱫᱤᱥᱚᱢ ᱠᱚᱨᱮ ᱮᱱᱮᱡ ᱥᱮᱨᱮᱧ ᱠᱚ ᱪᱟᱵᱟ ᱤᱫᱤᱭᱮᱱᱟ, ᱢᱟᱞᱚᱴ ᱤᱫᱤᱭᱮᱱᱟ᱾ ᱟᱨ ᱚᱱᱮ ᱮᱱᱮᱡ ᱥᱮᱨᱮᱧ ᱠᱚᱦᱚᱸ ᱢᱮᱠᱥᱤᱢᱟᱢ ᱫᱤᱠᱩ ᱫᱷᱟᱪᱟ ᱫᱷᱟᱨᱟ ᱛᱮ ᱪᱟᱞᱟᱜ ᱠᱟᱱ ᱛᱟᱵᱚᱱᱟ᱾ ᱟᱵᱚᱣᱟᱜ ᱫᱚ ᱞᱚᱴᱚᱢ ᱢᱚᱪᱚᱢ ᱟᱠᱟᱱ ᱜᱮᱭᱟ᱾ ᱵᱟᱝ ᱫᱚ ᱵᱟᱵᱚ ᱠᱩᱥᱤᱭᱟᱜ ᱠᱟᱱᱟ, ᱵᱟᱝ ᱫᱚ ᱵᱟᱵᱚ ᱪᱤᱠᱟᱹ ᱢᱚᱰᱟᱨᱱ ᱤᱭᱟᱹ ᱠᱟᱱᱟ, ᱟᱹᱨᱩ ᱯᱷᱮᱨᱟᱣ ᱟᱵᱚ, ᱚᱱᱟ ᱡᱤᱱᱤᱥ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱟᱹᱜ ᱱᱟᱯᱟᱭ ᱮᱱᱮᱡ ᱠᱟᱱ ᱛᱟᱵᱚᱱᱟ, ᱪᱮᱫ ᱞᱮᱠᱟ ᱞᱮᱜᱮᱢ ᱞᱮᱜᱮᱢ ᱞᱟᱜᱽᱬᱮ ᱮᱱᱮᱡ, ᱫᱚᱝ ᱟᱛᱮ ᱮᱱᱮᱡ ᱢᱮ ᱫᱚᱝ, ᱫᱚᱝ ᱟᱛᱮ ᱮᱱᱮᱡ ᱢᱮ ᱫᱚᱝ ᱥᱮᱫ ᱫᱚᱝ ᱮᱱᱮᱡ, ᱥᱮᱨᱮᱧ ᱠᱚᱦᱚᱸ ᱩᱱᱟᱹᱜ ᱞᱟᱥᱟᱬ ᱜᱮ ᱛᱟᱵᱚᱱᱟ᱾ ᱜᱩᱨᱩ ᱜᱚᱢᱠᱮ ᱨᱮ ᱢᱩᱨᱢᱩ ᱨᱚᱲ ᱞᱟᱢ ᱥᱮᱫᱟᱭ᱾ ᱥᱟᱱᱛᱟᱲ ᱨᱚᱲ ᱦᱚᱸ ᱴᱷᱟᱶ ᱮ ᱧᱟᱢ ᱜᱮ ᱥᱤᱧᱚᱛ ᱟᱹᱨᱤ ᱨᱮ᱾ ᱥᱟᱱᱛᱟᱲ ᱨᱚᱲ ᱦᱚᱸ ᱴᱷᱟᱶ ᱮ ᱧᱟᱢ ᱜᱮ ᱥᱤᱧᱚᱛ ᱟᱹᱨᱤ ᱨᱮ᱾ ᱚᱱᱟ ᱨᱚᱲ ᱫᱚ ᱥᱟᱹᱨᱤ ᱮᱱ ᱛᱟᱢᱟ, ᱟᱥᱟ ᱫᱚ ᱜᱮᱞᱮ ᱵᱤᱞᱤᱭᱮᱱ᱾ ᱛᱟᱦᱮᱸ ᱟᱠᱟᱱ ᱟᱥᱟ ᱫᱚ ᱟᱨᱚ ᱥᱟᱱᱛᱟᱲ ᱧᱩᱛᱩᱢ ᱫᱤᱥᱚᱢ᱾ ᱛᱟᱦᱮᱸ ᱟᱠᱟᱱ ᱟᱥᱟ ᱫᱚ ᱟᱨᱚ ᱥᱟᱱᱛᱟᱲ ᱧᱩᱛᱩᱢ ᱫᱤᱥᱚᱢ᱾ ᱥᱟᱱᱛᱟᱲ ᱧᱩᱛᱩᱢ ᱫᱤᱥᱚᱢ ᱛᱚᱞ ᱫᱚᱦᱚ ᱞᱮᱱᱠᱷᱟᱱ, ᱨᱩᱣᱟᱹᱲᱚᱜᱼᱟ ᱪᱟᱢᱯᱟ ᱜᱟᱲ ᱫᱚ ᱦᱮᱥᱮᱡ ᱥᱮᱠᱮᱡ᱾ ᱨᱩᱣᱟᱹᱲᱚᱜᱼᱟ ᱪᱟᱢᱯᱟ ᱜᱟᱲ ᱫᱚ ᱦᱮᱥᱮᱡ ᱥᱮᱠᱮᱡ᱾ ᱱᱚᱣᱟ ᱠᱚᱫᱚ ᱢᱤᱫ ᱫᱤᱱ ᱦᱤᱞᱳᱜ ᱦᱩᱭᱩᱜ ᱜᱮᱭᱟ, ᱡᱚᱠᱷᱚᱱ ᱵᱷᱟᱨᱚᱛ ᱥᱚᱨᱠᱟᱨ ᱟᱵᱚᱣᱟᱜ ᱵᱷᱟᱥᱟ ᱥᱤᱠᱨᱤᱛᱤ ᱮᱢᱟᱫ ᱵᱚᱱᱟᱭ, ᱟᱨ ᱚᱱᱟ ᱫᱚ ᱱᱟᱦᱟᱜ ᱟᱡ ᱫᱚ ᱱᱟᱦᱟᱜ ᱵᱟᱭ ᱤᱭᱟᱹᱭᱟ᱾ ᱟᱵᱚ ᱡᱩᱫᱤ ᱵᱟᱵᱚ ᱪᱷᱩᱴᱟᱹᱣᱟ, ᱚᱱᱠᱟ ᱟᱵᱚ ᱢᱟ ᱱᱟᱦᱟᱜ ᱵᱚᱱ ᱱᱚᱝᱠᱟᱭᱟ, ᱡᱚᱛᱚ ᱜᱮ ᱥᱚᱨᱠᱟᱨᱟᱜ ᱠᱟᱱᱟ, ᱛᱚ ᱥᱚᱨᱠᱟᱨᱮ ᱵᱟᱲᱟᱭᱟ᱾ ᱟᱞᱮ ᱫᱚ, ᱟᱨᱮ ᱥᱚᱨᱠᱟᱨ ᱪᱮᱫ ᱪᱤᱠᱟᱹ ᱢᱟ ᱟᱸᱡᱚᱢᱟᱢᱟᱭ ᱩᱱᱤ ᱫᱚ ᱱᱟᱦᱟᱜ᱾ ᱟᱢ ᱢᱟᱱᱮ ᱥᱚᱨᱠᱟᱨ ᱵᱟᱢ ᱯᱷᱳᱨᱥᱮᱭᱟ, ᱵᱟᱢ ᱵᱚᱲᱦᱮᱭᱟ, ᱮᱱᱠᱷᱟᱱ ᱫᱚ ᱦᱩᱭ ᱵᱟᱭ ᱦᱩᱭᱩᱜ ᱛᱟᱵᱚᱱᱟ᱾ ᱥᱮ ᱱᱤᱛᱚᱜ ᱪᱮᱫ ᱞᱮᱠᱟ ᱢᱮᱱᱟᱜ ᱵᱚᱱᱟ, ᱛᱮᱦᱮᱧ ᱵᱚ ᱡᱟᱣᱨᱟᱭᱮᱱᱟ, ᱨᱟᱹᱥᱠᱟᱹᱭᱮᱱᱟ ᱵᱚ, ᱨᱟᱹᱥᱠᱟᱹᱭᱮᱱᱟ ᱚᱠᱟ ᱞᱮᱠᱟ? ᱚᱲᱟᱜ ᱨᱮ ᱥᱮᱱ ᱠᱟᱛᱮ ᱯᱷᱟᱞᱱᱟ ᱦᱟᱱᱠᱟ ᱥᱮᱨᱮᱧ ᱠᱮᱜᱼᱟ, ᱯᱷᱟᱞᱱᱟ ᱦᱟᱱᱠᱟ ᱨᱚᱲ ᱠᱮᱜᱼᱟ, ᱤᱱᱟᱹᱜᱮ ᱛᱟᱵᱚ ᱛᱟᱦᱮᱱᱟ᱾ ᱟᱫᱚ ᱢᱟᱹᱭ ᱠᱚ, ᱵᱟᱹᱵᱩ ᱠᱚ, ᱵᱚᱭᱦᱟ ᱠᱚ, ᱢᱤᱥᱤ ᱠᱚ, ᱡᱚᱛᱚ ᱜᱮ ᱛᱟᱵᱚ ᱩᱭᱦᱟᱹᱨᱚᱜ ᱛᱟᱵᱚᱱ ᱯᱮ᱾ ᱤᱧᱟᱹᱜ ᱦᱚᱸ ᱢᱤᱫᱴᱮᱱ ᱰᱤᱭᱩᱴᱤ ᱢᱮᱱᱟᱜᱼᱟ, ᱠᱚᱨᱛᱚᱵᱽ ᱢᱮᱱᱟᱜᱼᱟ, ᱫᱟᱭᱤᱛᱛᱚ ᱢᱮᱱᱟᱜᱼᱟ᱾ ᱤᱧ ᱦᱚᱧ ᱠᱟᱹᱢᱤ ᱫᱟᱲᱮᱭᱟᱜᱼᱟ, ᱤᱧ ᱦᱚᱧ ᱠᱟᱹᱢᱤ ᱜᱮᱭᱟ᱾ ᱡᱟᱦᱟᱸ ᱛᱤᱱᱟᱹᱜ ᱤᱧ ᱫᱟᱲᱮᱭᱟᱜᱼᱟ, ᱤᱧ ᱠᱟᱹᱢᱤᱭᱟ, ᱠᱟᱹᱢᱤᱭᱟ᱾ ᱟᱫᱚ ᱵᱚᱭᱦᱟ ᱢᱤᱥᱤ ᱠᱚ, ᱦᱳᱭ, ᱦᱚᱲᱢᱚ ᱦᱚᱸᱧ ᱫᱩᱨᱵᱚᱞ ᱫᱷᱟᱨᱟ ᱜᱮᱭᱟ, ᱟᱹᱰᱤ ᱵᱤᱞᱚᱢ ᱨᱚᱲ ᱦᱚᱸ ᱵᱟᱭ ᱥᱟᱦᱟᱣᱟᱹᱧ ᱠᱟᱱᱟ᱾ ᱛᱚᱵᱮ ᱢᱟ ᱤᱠᱟᱹ ᱠᱟᱹᱧ ᱯᱮ, ᱚᱠᱟ ᱠᱚᱨᱮ ᱦᱩᱲᱟᱹᱜ ᱠᱚ ᱨᱚᱪᱚᱜ ᱠᱚ ᱛᱟᱦᱮᱱ ᱠᱷᱟᱱ, ᱚᱱᱟ ᱠᱚ ᱥᱟᱦᱟᱣ᱾